ᱧᱮᱞ ᱵᱤᱱ, ᱟᱹᱵᱤᱱᱟᱜ ᱚᱲᱟᱜ ᱫᱩᱣᱟᱹᱨ ᱚᱠᱚᱭᱟᱜ ᱚᱛ ᱦᱟᱥᱟ ᱨᱮ ᱢᱮᱱᱟᱜᱼᱟ? ᱢᱟᱨᱮ ᱦᱟᱯᱲᱟᱢ ᱦᱟᱲᱟᱢ ᱠᱚᱣᱟᱜ ᱚᱛ ᱦᱟᱥᱟ ᱨᱮᱜᱮ ᱢᱮᱱᱟᱜᱼᱟ, ᱪᱮ ᱵᱟᱝᱟ? ᱦᱳᱭ, ᱟᱫᱚ ᱢᱟᱨᱮ ᱦᱟᱯᱲᱟᱢ ᱚᱛ ᱦᱟᱥᱟ ᱫᱚ ᱪᱤᱠᱟᱹᱭᱟ? ᱞᱟᱫ ᱵᱮᱱ ᱥᱮ ᱨᱟᱯᱟᱜ ᱵᱮᱱ? ᱚᱱᱮ ᱜᱮᱛᱚ, ᱢᱟᱨᱮ ᱦᱟᱯᱲᱟᱢ ᱠᱚᱣᱟᱜ ᱡᱩᱫᱤ ᱠᱟᱛᱷᱟ, ᱟᱸᱡᱚᱢ ᱵᱤᱱ, ᱟᱸᱡᱚᱢ ᱵᱤᱱ, ᱱᱚᱣᱟ ᱟᱹᱰᱤ ᱱᱟᱯᱟᱭ ᱠᱟᱛᱷᱟ ᱵᱤᱱ ᱞᱟᱹᱭ ᱠᱟᱜᱼᱟ᱾ ᱢᱟᱨᱮ ᱦᱟᱯᱲᱟᱢ ᱠᱚᱣᱟᱜ ᱚᱛ ᱦᱟᱥᱟ ᱫᱚ ᱞᱟᱫᱟᱢ ᱪᱮ ᱨᱟᱯᱟᱜᱟᱢ, ᱛᱚᱵᱮ ᱱᱤᱛᱚᱜ ᱫᱚ ᱪᱮᱫᱟᱜ ᱠᱟᱱᱟ? ᱪᱮᱫ ᱞᱟᱹᱜᱤᱫ ᱮᱢ ᱵᱤᱪᱟᱹᱨ ᱨᱮ ᱢᱮᱱᱟᱜ ᱟᱠᱟᱫ ᱠᱚᱣᱟ ᱪᱮ ᱵᱟᱹᱱᱩᱜ ᱟᱠᱟᱫ ᱠᱚᱣᱟ? ᱟᱹᱵᱤᱱ ᱧᱮᱧᱟᱢ ᱟᱵᱤᱱ ᱛᱚᱵᱮ ᱛᱚ, ᱟᱹᱞᱤᱧ ᱢᱟᱞᱤᱧ ᱧᱮᱧᱟᱢ ᱟᱠᱟᱫ ᱜᱮᱭᱟ, ᱢᱮᱱᱟᱜ ᱟᱠᱟᱫ ᱠᱚᱜᱮᱭᱟ᱾ ᱢᱮᱱᱠᱷᱟᱱ ᱟᱹᱵᱤᱱ ᱫᱚ ᱮᱴᱟᱜ ᱞᱮᱠᱟᱱ ᱢᱮᱫ ᱛᱮᱵᱤᱱ ᱠᱚᱭᱚᱜ ᱟᱠᱟᱫ ᱛᱚ, ᱢᱟᱱᱮ ᱟᱹᱵᱤᱱᱟᱜ ᱛᱟᱞᱟᱨᱮ ᱢᱤᱫᱴᱟᱝ ᱰᱷᱟᱝᱟ ᱢᱮᱱᱟᱜᱼᱟ, ᱡᱟᱦᱟᱸ ᱫᱚᱵᱤᱱ ᱮᱥᱮᱫ ᱟᱠᱟᱱᱟ, ᱫᱟᱯᱟᱞ ᱟᱠᱟᱫᱟ ᱵᱤᱱ ᱢᱮᱫ ᱛᱟᱹᱵᱤᱱ, ᱡᱟᱦᱟᱸ ᱫᱚ ᱯᱷᱩᱨᱪᱟᱹ ᱵᱟᱹᱱᱩᱜ ᱟᱠᱟᱫ ᱛᱟᱹᱵᱤᱱᱟ᱾ ᱩᱲᱤᱥᱥᱟ ᱨᱟᱡᱽ ᱨᱮ, ᱩᱲᱤᱥᱥᱟ ᱨᱟᱡᱽ ᱨᱮ ᱱᱤᱛ ᱚᱱᱟ ᱦᱚᱛᱮᱡ ᱛᱮ ᱥᱟᱨᱱᱟ ᱫᱷᱚᱨᱚᱢ ᱨᱮᱱᱟᱜ ᱟᱱᱫᱳᱞᱚᱱ ᱡᱟᱹᱱᱤᱡ ᱯᱩᱨᱟᱹ ᱪᱟᱞᱟᱜ ᱠᱟᱱᱟ, ᱵᱟᱝ? ᱟᱨ ᱚᱱᱠᱟ ᱜᱮ ᱡᱷᱟᱲᱠᱷᱚᱸᱰ ᱨᱮᱦᱚᱸ ᱪᱟᱞᱟᱜ ᱠᱟᱱᱟ, ᱥᱮ ᱵᱟᱝ? ᱦᱮᱸ? ᱦᱚᱸ, ᱪᱟᱞᱟᱜ ᱠᱟᱱ ᱜᱮᱭᱟ᱾ ᱟᱨ ᱚᱱᱟ ᱛᱮᱵᱮᱱ ᱞᱟᱹᱭ ᱠᱮᱫᱟ ᱡᱮ, ᱚᱱᱟ ᱛᱮᱵᱮᱱ ᱞᱟᱹᱭ ᱠᱮᱫᱟ ᱡᱮ ᱥᱟᱞᱠᱷᱟᱱ ᱢᱩᱨᱢᱩ ᱜᱚᱲᱚᱣᱟᱭ ᱢᱟ ᱥᱟᱨᱱᱟ ᱫᱷᱚᱨᱚᱢ ᱞᱟᱹᱜᱤᱫ᱾ ᱳᱠᱮ, ᱜᱚᱲᱚᱣᱟᱭ ᱢᱟ ᱢᱮᱱᱮᱫᱼᱟ ᱞᱤᱧ, ᱜᱚᱲᱚᱣᱟᱭ ᱢᱟ᱾ ᱢᱟᱹᱡᱷᱤ ᱯᱟᱨᱜᱟᱱᱟ ᱵᱮᱵᱚᱥᱛᱷᱟ ᱠᱚ ᱥᱟᱨᱱᱟ ᱫᱷᱚᱨᱚᱢ ᱞᱟᱹᱜᱤᱫ ᱵᱚ ᱜᱚᱲᱚ ᱟᱠᱚ ᱢᱟ᱾ ᱛᱮᱦᱮᱧ ᱡᱟᱦᱟᱸ ᱛᱤᱱᱟᱹᱜ ᱠᱚ, ᱟᱸᱡᱚᱢ ᱢᱮ, ᱛᱮᱦᱮᱧ ᱡᱟᱦᱟᱸ ᱛᱤᱱᱟᱹᱜ ᱜᱮᱠᱚ ᱪᱟᱞᱟᱣ ᱟᱠᱟᱱ ᱟᱹᱫᱤᱵᱟᱹᱥᱤ ᱥᱮᱸᱜᱮᱞ ᱚᱵᱷᱤᱭᱟᱱ ᱥᱚᱝᱜᱚᱴᱷᱚᱱ, ᱢᱩᱛᱩᱞ ᱠᱩᱴᱤ ᱥᱟᱞᱠᱷᱟᱱ ᱢᱩᱨᱢᱩ ᱟᱦᱣᱟ ᱛᱮ ᱪᱮ ᱟᱹᱭᱩᱨ ᱛᱮ ᱡᱟᱦᱟᱸ ᱛᱤᱱᱟᱹᱜ ᱜᱮ ᱡᱟᱦᱟᱱᱟᱜ ᱱᱟᱨᱟ ᱨᱮᱠᱚ ᱪᱟᱞᱟᱜ ᱠᱟᱱ, ᱢᱮᱱᱠᱷᱟᱱ ᱢᱟᱹᱡᱷᱤ ᱯᱟᱨᱜᱟᱱᱟ ᱩᱢᱩᱞ ᱠᱷᱚᱱ ᱜᱮ ᱩᱱᱠᱩ ᱚᱰᱚᱠ ᱠᱟᱛᱮ ᱠᱚ ᱥᱮᱱ ᱠᱟᱛᱮ ᱠᱚ ᱜᱚᱲᱚ ᱟᱠᱟᱣᱫᱮᱭᱟ᱾ ᱢᱮᱱᱠᱷᱟᱱ ᱱᱚᱣᱟ ᱜᱮ ᱟᱹᱞᱤᱧ ᱫᱚ ᱢᱟᱹᱡᱷᱤ ᱯᱟᱨᱜᱟᱱᱟ ᱩᱢᱩᱞ ᱠᱷᱚᱱ ᱜᱮ ᱚᱰᱚᱠ ᱠᱟᱛᱮ ᱠᱚ ᱜᱚᱲᱚ ᱟᱠᱟᱣᱫᱮᱭᱟ, ᱚᱱᱟ ᱜᱮ ᱟᱹᱰᱤ ᱥᱟᱨᱦᱟᱣᱟᱱᱟᱜ ᱠᱟᱛᱷᱟ ᱠᱟᱱᱟ, ᱡᱚᱛᱷᱟᱛᱟᱱᱟᱜ ᱠᱟᱛᱷᱟ ᱠᱟᱱᱟ᱾ ᱟᱨ ᱟᱹᱵᱤᱱ ᱫᱚᱵᱤᱱ ᱢᱮᱱᱮᱫᱼᱟ ᱵᱟᱝ, ᱚᱠᱟ ᱞᱮᱠᱟ ᱠᱚ ᱜᱚᱲᱚ ᱟᱠᱟᱫᱮᱭᱟ? ᱦᱮᱸ, ᱚᱠᱟ ᱞᱮᱠᱟ ᱠᱚ ᱜᱚᱲᱚ ᱟᱠᱟᱫᱮᱭᱟ? ᱜᱚᱲᱚ ᱟᱠᱟᱣᱫᱮᱭᱟ ᱠᱚ, ᱢᱮᱱᱠᱷᱟᱱ ᱜᱚᱲᱚ ᱟᱹᱵᱤᱱ ᱵᱟᱹᱵᱤᱱ ᱧᱮᱧᱟᱢᱮᱫᱼᱟ᱾ ᱛᱚ ᱪᱮᱫᱟᱜ ᱩᱱᱤ ᱫᱚ, ᱪᱮᱫᱟᱜ ᱩᱱᱤ ᱯᱤᱪᱷᱮ ᱨᱮ ᱠᱟᱛᱷᱟ ᱵᱮᱱ ᱞᱟᱹᱭ ᱮᱫᱟ? ᱚᱱᱟ ᱠᱟᱛᱷᱟ ᱜᱮ ᱟᱵᱮᱱ ᱢᱟᱹᱡᱷᱤ ᱯᱟᱨᱜᱟᱱᱟ ᱴᱷᱮᱱ ᱢᱮᱱ ᱢᱮᱥᱮ᱾ ᱥᱟᱶᱛᱟ ᱨᱮᱱᱟᱜ ᱠᱟᱱᱟ, ᱫᱷᱚᱨᱚᱢ ᱟᱵᱚᱣᱟᱜ ᱢᱟᱱᱱᱚᱛᱟ ᱵᱟᱹᱱᱩᱜᱼᱟ ᱱᱤᱛ ᱦᱟᱹᱵᱤᱡ᱾ ᱪᱮᱫᱟᱜ ᱟᱯᱮ ᱵᱟᱯᱮ ᱨᱚᱲᱟ? ᱱᱚᱣᱟ ᱠᱟᱛᱷᱟ ᱨᱚᱲ ᱵᱮᱱ ᱥᱮ᱾ ᱟᱹᱵᱤᱱ ᱧᱮᱞ ᱵᱤᱱ᱾ ᱱᱚᱣᱟ ᱠᱟᱛᱷᱟ ᱪᱮᱫᱟᱜ ᱵᱟᱵᱮᱱ ᱨᱚᱲᱟ? ᱨᱚᱲᱮᱫ ᱞᱤᱧ, ᱪᱮᱫᱟᱜ ᱵᱟᱝ? 100% ᱞᱤᱧ ᱨᱚᱲᱟ, 100% ᱞᱤᱧ ᱨᱚᱲᱟ᱾ ᱟᱨᱮ, ᱩᱠᱩᱨ ᱵᱮᱱ ᱨᱚᱲ ᱠᱟᱫᱟ? ᱩᱠᱩᱨ ᱢᱤᱫᱴᱮᱡ ᱫᱚ ᱥᱳᱥᱟᱞ ᱢᱤᱰᱤᱭᱟ ᱨᱮ ᱵᱟᱹᱱᱩᱜ ᱵᱮᱱᱟ? ᱩᱠᱩᱨ? ᱧᱮᱞ ᱵᱤᱱ᱾ ᱱᱩᱠᱩ ᱠᱟᱣᱩᱱᱴᱟᱨ ᱠᱚᱵᱮᱱ ᱥᱮ ᱢᱟᱹᱡᱷᱤ ᱯᱟᱨᱜᱟᱱᱟ ᱠᱚ ᱡᱟᱦᱟᱸ ᱛᱤᱱᱟᱹᱜ ᱢᱮᱱᱟᱜ ᱠᱚᱣᱟ, ᱠᱟᱣᱩᱱᱴᱟᱨ ᱠᱚᱵᱮᱱ᱾ ᱪᱮᱫᱟᱜ ᱯᱨᱚᱛᱷᱚᱢ ᱨᱟᱡᱽ ᱵᱷᱟᱥᱟ ᱞᱟᱹᱜᱤᱫ ᱱᱤᱛᱚᱜ ᱥᱟᱱᱛᱟᱲᱤ ᱯᱨᱚᱛᱷᱚᱢ ᱨᱟᱡᱽ ᱵᱷᱟᱥᱟ ᱞᱟᱹᱜᱤᱫ ᱵᱟᱠᱚ ᱨᱚᱲᱮᱫᱼᱟ? ᱟᱫᱚ ᱟᱯᱮ ᱞᱮᱠᱟᱱ ᱚᱱᱮ ᱪᱟᱝᱲᱟ ᱟᱞᱟᱝ ᱦᱚᱲ ᱠᱷᱟᱹᱛᱤᱨ ᱜᱮ ᱱᱚᱣᱟ ᱢᱟ ᱱᱚᱝᱠᱟᱜ ᱠᱟᱱ ᱫᱚ ᱜᱚᱝᱠᱮ᱾ ᱟᱵᱮᱱ ᱠᱟᱹᱢᱤ ᱵᱮᱱ, ᱟᱵᱮᱱ ᱨᱚᱲ ᱵᱮᱱ ᱥᱮ᱾ ᱵᱟᱝᱟ, ᱟᱹᱵᱤᱱ ᱢᱟ ᱪᱟᱝᱲᱟ ᱟᱞᱟᱝ ᱠᱷᱟᱹᱛᱤᱨ ᱜᱮᱛᱚ ᱱᱚᱣᱟ ᱱᱚᱝᱠᱟᱜ ᱠᱟᱱ ᱜᱮᱭᱟ᱾ ᱡᱚᱠᱷᱚᱱ ᱠᱚ ᱨᱚᱲᱮᱫᱼᱟ, ᱩᱱ ᱡᱚᱠᱷᱚᱱ ᱛᱚ ᱢᱤᱫᱴᱟᱝ ᱫᱟᱵᱟᱣ ᱢᱤᱫᱴᱟᱝ ᱛᱟᱦᱮᱱᱟ, ᱡᱚᱠᱷᱚᱱ ᱵᱟᱠᱚ ᱨᱚᱲᱮᱫᱼᱟ, ᱩᱱ ᱡᱚᱠᱷᱚᱱ ᱵᱤᱱ ᱨᱟᱯᱟᱜᱮᱫ ᱠᱚᱣᱟ, ᱮᱱᱠᱷᱟᱱ ᱚᱠᱟ ᱞᱮᱠᱟᱱ ᱠᱟᱛᱷᱟ ᱠᱟᱱᱟ? ᱛᱮᱦᱮᱧ ᱫᱚ ᱩᱱᱤ ᱡᱟᱦᱟᱸ ᱞᱤᱧ ᱢᱮᱱ ᱠᱮᱜᱼᱟ, ᱵᱟᱠᱚ ᱨᱚᱲᱮᱫ ᱛᱮᱜᱮ ᱥᱮ, ᱨᱚᱲᱮᱫ ᱥᱚᱢᱚᱭ ᱫᱚ ᱚᱠᱟ ᱥᱚᱢᱚᱭ ᱞᱮ ᱢᱮᱛᱟ ᱠᱚᱣᱟ ᱡᱮ ᱨᱚᱲ ᱥᱚᱢᱚᱭ ᱫᱚ ᱡᱮ ᱪᱮᱫᱟᱜ ᱠᱚ ᱨᱚᱲ ᱮᱫᱟ? ᱟᱹᱵᱤᱱ ᱱᱤᱛ ᱦᱟᱹᱵᱤᱡ ᱠᱚ ᱨᱚᱲ ᱠᱟᱜᱼᱟ? ᱟᱹᱵᱤᱱ ᱫᱚ ᱚᱱᱟ ᱥᱟᱶᱛᱟ ᱨᱮᱱᱟᱜ ᱥᱟᱯᱷᱟ ᱢᱮᱫ ᱛᱮ ᱧᱮᱞ ᱵᱤᱱ᱾ ᱟᱹᱵᱤᱱ ᱫᱚ ᱥᱟᱶᱛᱟ ᱨᱮᱱᱟᱜ ᱥᱟᱯᱷᱟ ᱢᱮᱫ ᱛᱮ ᱧᱮᱞ ᱵᱤᱱ ᱟᱨ ᱚᱱᱟ ᱢᱟᱨᱮᱱᱟᱜ ᱞᱩᱛᱩᱨ ᱛᱮ ᱟᱹᱵᱤᱱ ᱟᱛᱮᱱ ᱵᱤᱱ᱾ ᱨᱚᱲᱮᱫᱼᱟ ᱠᱚ ᱪᱮ ᱵᱟᱠᱚ ᱨᱚᱲᱮᱫᱼᱟ, ᱵᱮᱥ ᱴᱷᱤᱠ ᱵᱩᱴᱟᱹ ᱵᱩᱴᱤ ᱴᱷᱟᱹᱣᱠᱟᱹ ᱵᱤᱱ ᱧᱮᱧᱟᱢ ᱦᱚᱸᱵᱤᱱ ᱧᱮᱧᱟᱢᱟ ᱟᱨ ᱟᱸᱡᱚᱢ ᱦᱚᱸᱵᱤᱱ ᱟᱸᱡᱚᱢᱟ᱾ ᱦᱳᱭ, ᱟᱫᱚ ᱢᱟᱹᱡᱷᱤ ᱯᱟᱨᱜᱟᱱᱟ ᱵᱮᱵᱚᱥᱛᱷᱟ ᱠᱷᱚᱱᱟᱜ ᱟᱵᱮᱱ ᱫᱮᱠᱷᱟᱣ ᱟᱹᱞᱤᱧ ᱵᱮᱱ, ᱟᱹᱞᱤᱧ ᱵᱷᱮᱡᱟ ᱟᱹᱞᱤᱧ ᱵᱮᱱ ᱦᱳᱣᱟᱴᱥᱮᱯ ᱨᱮ᱾ ᱛᱤᱱ ᱫᱷᱟᱣ ᱨᱟᱥᱴᱨᱚᱯᱚᱛᱤ, ᱯᱨᱚᱫᱷᱟᱱ ᱢᱚᱱᱛᱨᱤ, ᱜᱨᱤᱦᱚ ᱢᱚᱱᱛᱨᱤ ᱥᱮ ᱪᱮᱫ ᱢᱮᱱᱟ, ᱨᱟᱡᱽᱯᱟᱞ ᱥᱮ DM, SDO ᱥᱮ BDO ᱪᱤᱴᱷᱤ ᱥᱟᱠᱟᱢ ᱠᱚ ᱮᱢ ᱟᱠᱟᱫ ᱠᱚᱣᱟ ᱥᱟᱨᱱᱟ ᱫᱷᱚᱨᱚᱢ ᱞᱟᱹᱜᱤᱫ, ᱥᱟᱱᱛᱟᱲᱤ ᱨᱟᱡᱽ ᱵᱷᱟᱥᱟ ᱞᱟᱹᱜᱤᱫ ᱟᱨ ᱥᱚᱥᱟᱥᱚᱱ ᱢᱟᱱᱱᱚᱛᱟ ᱞᱟᱹᱜᱤᱫ? ᱞᱟᱹᱭ ᱵᱮᱱ ᱥᱮ, CNT, SPT act ᱵᱟᱧᱪᱟᱣ ᱞᱟᱹᱜᱤᱫ ᱞᱟᱹᱭ ᱵᱮᱱ ᱥᱮ᱾ ᱢᱮᱱᱟᱜ ᱠᱚᱣᱟ ᱠᱩᱨᱩᱢᱩᱴᱩ ᱨᱮ, ᱢᱮᱱᱟᱜ ᱠᱚᱣᱟ ᱠᱩᱨᱩᱢᱩᱴᱩ ᱨᱮ, ᱢᱮᱱᱟᱜ ᱠᱚᱣᱟ ᱠᱩᱨᱩᱢᱩᱴᱩ ᱨᱮ, 100% ᱢᱮᱱᱟᱜ ᱟᱠᱟᱫ ᱠᱚᱣᱟ᱾ ᱫᱮᱠᱷᱟᱣ ᱫᱟᱲᱮᱭᱟᱵᱤᱱᱟᱞᱤᱧ, ᱥᱟᱢᱟᱝ ᱟᱵᱤᱱᱟᱞᱤᱧ, ᱢᱟᱹᱡᱷᱤ ᱯᱟᱨᱜᱟᱱᱟ ᱠᱚᱣᱟᱜ ᱠᱟᱛᱷᱟ ᱞᱤᱧ ᱥᱟᱢᱟᱝ ᱫᱟᱲᱮᱭᱟᱵᱤᱱᱟ ᱡᱮ ᱨᱚᱲ ᱠᱟᱱᱟ ᱠᱚ ᱪᱮ ᱵᱟᱠᱚ ᱨᱚᱲ ᱠᱟᱱᱟ᱾ ᱢᱮᱱᱠᱷᱟᱱ ᱟᱨ ᱛᱤᱱ ᱫᱷᱟᱣ ᱨᱮᱞ ᱨᱳᱰ ᱠᱚ ᱡᱟᱢ ᱠᱟᱜ, ᱟᱱᱫᱳᱞᱚᱱ ᱠᱚ ᱟᱬᱜᱚ ᱠᱟᱱᱟ, ᱚᱱᱟ ᱠᱚ ᱫᱮᱠᱷᱟᱣ ᱟᱹᱞᱤᱧ ᱵᱮᱱ᱾ ᱚᱱᱮᱞᱤᱧ ᱢᱮᱱ ᱠᱮᱭᱟ, ᱢᱟᱹᱡᱷᱤ ᱯᱟᱨᱜᱟᱱᱟ ᱩᱢᱩᱞ ᱠᱷᱚᱱ ᱜᱮ ᱪᱟᱞᱟᱣ ᱠᱟᱛᱮ ᱥᱟᱞᱠᱷᱟᱱ ᱢᱩᱨᱢᱩᱣᱟᱜ ᱡᱟᱦᱟᱸ ᱛᱤᱱᱟᱹᱜ ᱨᱮᱞ ᱨᱳᱰ ᱪᱟᱠᱟ ᱡᱟᱢ ᱢᱮᱱᱟᱜ ᱟᱠᱟᱫ, ᱡᱚᱛᱚ ᱨᱮᱠᱚ ᱜᱚᱲᱚ ᱟᱠᱟᱫ ᱵᱚᱱ ᱜᱮᱭᱟ, ᱢᱮᱱᱟᱜ ᱟᱠᱟᱫ ᱵᱚᱱᱟ᱾ ᱚᱱᱟ ᱢᱮᱱᱛᱮ ᱟᱞᱚᱵᱤᱱ ᱢᱮᱱᱟ ᱡᱮ ᱵᱟᱠᱚ ᱜᱚᱲᱚ ᱟᱠᱟᱫ ᱵᱚᱱᱟ᱾ ᱛᱮᱦᱮᱧ ᱫᱚ ᱟᱹᱵᱤᱱ ᱫᱚ ᱛᱮᱦᱮᱧ ᱢᱟᱹᱡᱷᱤ ᱯᱟᱨᱜᱟᱱᱟ ᱩᱢᱩᱞ ᱠᱷᱚᱱ ᱯᱚᱴᱠᱚᱡ ᱚᱰᱚᱠ ᱠᱟᱛᱮ ᱚᱠᱟ ᱥᱮᱸᱜᱮᱞ ᱨᱮᱵᱤᱱ ᱥᱮᱠᱟᱜ ᱠᱟᱱᱛᱮ ᱚᱱᱟ ᱠᱟᱛᱷᱟ ᱡᱤᱛᱠᱟᱹᱨ ᱵᱤᱱ ᱢᱮᱱᱟ᱾ ᱟᱹᱞᱤᱧ ᱦᱚᱸ ᱡᱤᱛᱠᱟᱹᱨ ᱢᱮᱱ ᱵᱤᱱ, ᱪᱮᱫ ᱦᱚᱸ ᱵᱟᱝ, ᱟᱹᱞᱤᱧ ᱦᱚᱸᱞᱤᱧ ᱢᱮᱱᱟ ᱡᱤᱛᱠᱟᱹᱨ ᱠᱟᱱᱟᱭ ᱥᱟᱞᱠᱷᱟᱱ ᱢᱩᱨᱢᱩ, ᱡᱤᱛᱠᱟᱹᱨ᱾ ᱚᱵᱚᱥᱥᱳᱭ, ᱚᱵᱚᱥᱥᱳᱭ ᱞᱤᱧ ᱢᱮᱱᱟ, ᱡᱟᱦᱟᱸᱭ ᱡᱤᱛᱠᱟᱹᱨ ᱰᱟᱦᱟᱨᱮ ᱩᱫᱩᱜ ᱟᱵᱮᱱᱟᱭ, ᱡᱟᱦᱟᱸᱭ ᱠᱟᱹᱢᱤ ᱨᱮᱭ ᱛᱟᱦᱮᱱᱟ ᱟᱹᱫᱤᱵᱟᱹᱥᱤ ᱠᱚ ᱡᱤᱛᱠᱟᱹᱨ ᱞᱟᱹᱜᱤᱫ ᱫᱚ, ᱚᱱᱟ ᱫᱚ 100% ᱟᱹᱞᱤᱧ ᱫᱚ ᱥᱟᱨᱟᱫᱤᱱ ᱞᱤᱧ ᱞᱟᱹᱭᱟ ᱡᱤᱛᱠᱟᱹᱨ᱾ ᱞᱮᱠᱤᱱ ᱡᱟᱦᱟᱸᱭ ᱵᱮᱵᱚᱥᱛᱷᱟ ᱱᱤᱛ ᱦᱟᱹᱵᱤᱡ ᱟᱵᱚᱣᱟᱜ ᱢᱳᱣᱞᱤᱠ ᱚᱫᱷᱤᱠᱟᱨ ᱤᱫᱤ ᱠᱟᱛᱮ ᱪᱤᱱᱛᱚᱱ ᱢᱚᱱᱛᱷᱚᱱ ᱵᱟᱹᱱᱩᱜᱼᱟ, ᱵᱤᱪᱟᱹᱨ ᱫᱷᱟᱨᱟ ᱵᱟᱹᱱᱩᱜᱼᱟ, ᱞᱟᱲᱟᱣᱱᱟ ᱵᱟᱹᱱᱩᱜᱼᱟ, ᱩᱱᱤ ᱫᱚ ᱪᱮᱫᱟᱜ ᱞᱤᱧ ᱢᱮᱱᱟ? ᱟᱨ ᱩᱱᱠᱩ ᱠᱟᱨᱚᱱ ᱛᱮᱜᱮ ᱟᱵᱚᱣᱟᱜ ᱥᱚᱢᱟᱡᱽ ᱜᱩᱡᱩᱜ ᱠᱟᱱᱟ᱾ ᱠᱟᱨᱚᱱ ᱛᱤᱦᱤᱧ ᱥᱟᱹᱦᱤ ᱨᱟᱥᱛᱟ ᱰᱟᱦᱟᱨ ᱨᱮ ᱩᱱᱠᱩ ᱠᱚ ᱵᱮᱱᱰ ᱮᱫᱟ᱾ ᱟᱫᱚ ᱜᱚᱡ ᱫᱚ ᱚᱠᱚᱭ ᱜᱚᱡᱮᱜᱼᱟ? ᱟᱹᱵᱤᱱᱟᱜ ᱢᱮᱱᱛᱮ ᱱᱩᱠᱩ ᱠᱚ ᱜᱚᱡᱮᱜᱼᱟ, ᱢᱮᱱᱠᱷᱟᱱ ᱟᱹᱞᱤᱧ ᱫᱚᱞᱤᱧ ᱢᱮᱱᱟ ᱥᱟᱞᱠᱷᱟᱱ ᱢᱩᱨᱢᱩ ᱡᱟᱦᱟᱸ ᱥᱚᱢᱟᱡᱽ ᱨᱮᱱᱟᱜ ᱞᱟᱦᱟᱱᱛᱤ ᱰᱟᱦᱟᱨ ᱛᱮ ᱢᱮᱱᱮᱜᱼᱟ ᱥᱮ, ᱩᱱᱤ ᱫᱚ ᱟᱵᱚ ᱜᱚᱡ ᱰᱟᱦᱟᱨ ᱛᱮ ᱢᱚᱦᱰᱟ ᱟᱠᱟᱫ ᱵᱚᱱᱟ ᱢᱮᱱᱛᱮ ᱟᱹᱞᱤᱧ ᱞᱤᱧ ᱢᱮᱱᱮᱜᱼᱟ᱾ ᱟᱫᱚ ᱟᱹᱵᱤᱱᱟᱜ ᱩᱭᱦᱟᱹᱨ, ᱟᱹᱞᱤᱧᱟᱜ ᱩᱭᱦᱟᱹᱨ ᱪᱮᱫ ᱞᱮᱠᱟᱨᱮ ᱢᱤᱫᱚᱜᱼᱟ, ᱪᱮᱫ ᱞᱮᱠᱟᱨᱮ ᱵᱚ ᱡᱩᱢᱤᱫᱚᱜᱼᱟ, ᱱᱚᱣᱟ ᱠᱟᱱᱟ ᱠᱟᱛᱷᱟ᱾ ᱵᱩᱡᱷᱟᱹᱣᱮᱫᱼᱟ ᱵᱤᱱ ᱥᱮ? ᱱᱚᱣᱟ ᱠᱟᱱᱟ ᱠᱟᱛᱷᱟ᱾ ᱛᱮᱦᱮᱧ ᱫᱚ ᱟᱹᱵᱤᱱᱟᱜ ᱟᱹᱞᱤᱧ ᱫᱚ ᱱᱚᱣᱟ ᱩᱭᱦᱟᱹᱨ ᱢᱤᱫ ᱨᱮᱱᱟᱜ ᱫᱚ ᱢᱮᱱᱟᱜ ᱛᱟᱹᱞᱤᱧᱟ 100%᱾ ᱟᱵᱮᱱ ᱦᱚᱸ ᱢᱮᱱ ᱵᱮᱱ ᱥᱟᱨᱱᱟ ᱫᱷᱚᱨᱚᱢ ᱡᱤᱛᱠᱟᱹᱨ, ᱚᱱᱟ ᱞᱟᱹᱜᱤᱫ ᱟᱵᱮᱱ ᱞᱟᱲᱟᱣᱱᱟ ᱟᱬᱜᱚᱭ ᱵᱮᱱ, ᱟᱹᱞᱤᱧ ᱞᱤᱧ ᱟᱱᱫᱳᱞᱚᱱᱟ᱾ 100% ᱱᱚᱣᱟ ᱨᱮ ᱥᱟᱠᱥᱮᱥᱯᱷᱩᱞ ᱟᱱᱫᱳᱞᱚᱱ ᱵᱮᱱᱟᱜᱼᱟ᱾ ᱛᱮᱦᱮᱧ ᱡᱟᱦᱟᱸ ᱢᱟᱨᱮ ᱵᱮᱵᱚᱥᱛᱷᱟ ᱢᱮᱱᱟᱜ ᱠᱚᱣᱟ, ᱩᱱᱠᱩ ᱟᱠᱚ ᱞᱮᱠᱟ ᱠᱚ ᱢᱮᱱ ᱢᱟᱥᱮ ᱵᱷᱟᱹᱭ, ᱥᱟᱨᱱᱟ ᱫᱷᱚᱨᱚᱢ ᱠᱳᱰ ᱠᱚᱞᱚᱢ ᱫᱮᱱᱟ ᱦᱳᱜᱟ, ᱚᱱᱟ ᱞᱟᱹᱜᱤᱫ ᱠᱚ ᱞᱟᱲᱟᱣᱱᱟ ᱨᱮᱠᱚ ᱟᱬᱜᱚᱱ ᱢᱟ᱾ ᱟᱨᱮ ᱢᱮᱱᱟᱜ ᱠᱚᱜᱮᱭᱟ ᱵᱷᱟᱹᱭ, ᱟᱹᱵᱤᱱ ᱵᱟᱹᱵᱤᱱ ᱧᱮᱧᱟᱢᱮᱫ ᱠᱚᱣᱟ, ᱧᱮᱧᱟᱢ ᱜᱮ᱾ ᱧᱮᱧᱟᱢ ᱜᱮ ᱵᱟᱵᱤᱱ ᱧᱮᱧᱟᱢᱮᱫ ᱠᱚᱣᱟ, ᱟᱹᱵᱤᱱ ᱢᱟ ᱱᱟᱦᱟᱜ ᱵᱮᱥ ᱴᱷᱤᱠ ᱥᱠᱨᱤᱱ ᱥᱚᱴ ᱛᱮᱵᱤᱱ ᱧᱮᱧᱟᱢ ᱠᱚᱣᱟ ᱵᱤᱱ᱾ ᱚᱱᱟ ᱛᱮᱵᱮᱱ ᱧᱮᱞ ᱧᱟᱢ ᱞᱮᱫ ᱠᱚ ᱠᱷᱟᱡ ᱪᱮᱫᱟᱜ ᱟᱵᱮᱱ ᱫᱚ ᱢᱟᱹᱡᱷᱤ ᱯᱟᱨᱜᱟᱱᱟ ᱵᱮᱵᱚᱥᱛᱷᱟ ᱪᱮᱫᱟᱜ ᱟᱵᱮᱱ ᱥᱟᱨᱱᱟ ᱫᱷᱚᱨᱚᱢ ᱞᱟᱹᱜᱤᱫ ᱵᱚ ᱜᱚᱲᱚ ᱟᱠᱚ ᱢᱟ, ᱱᱚᱣᱟ ᱞᱟᱹᱜᱤᱫ ᱫᱚ ᱵᱟᱵᱮᱱ ᱨᱚᱲ ᱞᱮᱫᱟ? ᱛᱚ ᱱᱚᱣᱟ ᱫᱚ ᱯᱩᱥᱴᱟᱹᱜ ᱠᱟᱱᱟ ᱡᱮ ᱟᱵᱮᱱ ᱦᱚᱸ ᱵᱮᱢᱚᱛᱞᱚᱵ ᱵᱮᱱ ᱞᱟᱹᱭᱮᱫᱼᱟ ᱱᱚᱣᱟ ᱫᱚ᱾ ᱟᱫᱚ ᱚᱱᱮᱞᱤᱧ, ᱟᱹᱵᱤᱱ ᱚᱱᱮ ᱟᱹᱞᱤᱧᱟᱜ ᱯᱳᱥᱴ ᱵᱟᱵᱤᱱ ᱧᱮᱞ ᱠᱮᱫ ᱡᱮ ᱡᱚᱛᱚ ᱵᱚ ᱜᱚᱲᱚ ᱟᱠᱚᱣᱟ, ᱚᱱᱟ ᱢᱟ ᱢᱮᱱᱟᱜ ᱟᱠᱟᱫ ᱜᱮ ᱛᱟᱹᱞᱤᱧᱟ ᱟᱹᱞᱤᱧᱟᱜ ᱩᱭᱦᱟᱹᱨ ᱡᱮ ᱯᱟᱨᱥᱚᱱᱟᱞ ᱨᱟᱹᱜᱤ ᱫᱚ ᱵᱟᱹᱱᱩᱜᱼᱟ ᱡᱮ ᱡᱷᱟᱹᱱᱴᱤ ᱮᱴᱮᱫ ᱡᱚᱦᱚᱜ ᱥᱟᱞᱠᱷᱟᱱ ᱢᱩᱨᱢᱩ ᱠᱩᱲᱟᱹᱭ ᱵᱟᱭ ᱮᱢ ᱟᱠᱟᱫᱤᱧᱟ, ᱱᱚᱣᱟ ᱠᱟᱛᱷᱟ ᱫᱚ ᱵᱟᱝ ᱠᱟᱱᱟ᱾ ᱟᱵᱚᱣᱟᱜ ᱢᱤᱫᱴᱮᱡ ᱦᱩᱸᱰᱟᱹ ᱡᱩᱲᱩ ᱧᱟᱢ ᱞᱟᱹᱜᱤᱫ ᱫᱚ ᱪᱮᱫ ᱫᱚᱨᱠᱟᱨᱟ ᱜᱚᱢᱠᱮ? ᱢᱤᱫ ᱦᱚᱲ ᱛᱮ ᱥᱚᱢᱵᱷᱚᱵ ᱜᱟᱱᱚᱜᱼᱟ? ᱟᱫᱚ ᱦᱩᱸᱰᱟᱹ ᱡᱩᱲᱩ ᱧᱟᱢᱚᱜ ᱞᱟᱹᱜᱤᱫ ᱛᱮ, ᱞᱟᱹᱠᱛᱤ ᱠᱟᱱᱟ᱾ ᱦᱩᱸᱰᱟᱹ ᱡᱩᱲᱩ ᱧᱟᱢᱚᱜ ᱞᱟᱹᱜᱤᱫ ᱛᱮ ᱟᱯᱮ ᱢᱟ ᱦᱚᱨ ᱰᱟᱦᱟᱨ ᱢᱟᱯᱮ ᱮᱴᱟᱜ ᱟᱠᱟᱫ ᱫᱚ ᱜᱚᱢᱠᱮ᱾ ᱟᱯᱮ ᱫᱚ ᱦᱩᱸᱰᱟᱹ ᱡᱩᱲᱩ ᱧᱟᱢ ᱞᱟᱹᱜᱤᱫ ᱛᱮ ᱥᱚᱨᱴᱠᱟᱴ ᱦᱚᱨ ᱢᱟᱯᱮ ᱵᱟᱹᱜᱤᱭᱟᱜ ᱠᱟᱱ ᱫᱚ, ᱚᱱᱟ ᱢᱟᱨᱟᱝ ᱩᱛᱟᱹᱨ ᱛᱮᱯᱮ ᱟᱹᱪᱩᱨᱚᱜ ᱠᱟᱱᱟ᱾ ᱡᱟᱦᱟᱸ ᱫᱚᱞᱤᱧ ᱢᱮᱱ ᱠᱮᱜᱼᱟ, ᱠᱩᱧ ᱫᱚ ᱢᱤᱫᱴᱟᱝ ᱢᱟᱨᱮ ᱰᱟᱦᱟᱨ ᱨᱮᱢᱟ ᱱᱤᱛ ᱢᱟ ᱚᱫᱷᱤᱠᱟᱨ ᱧᱟᱢ ᱞᱟᱹᱜᱤᱫ ᱠᱳᱱᱳ ᱪᱤᱱᱛᱟᱹ ᱜᱮ ᱵᱟᱹᱱᱩᱜᱼᱟ, ᱩᱭᱦᱟᱹᱨ ᱜᱮ ᱵᱟᱹᱱᱩᱜᱼᱟ᱾ ᱟᱫᱚ ᱟᱹᱵᱤᱱ ᱫᱚᱵᱤᱱ ᱥᱟᱦᱟ ᱟᱠᱟᱱ ᱫᱚ ᱜᱚᱢᱠᱮ, ᱪᱤᱠᱟᱹ ᱛᱮᱵᱤᱱ ᱧᱮᱧᱟᱢᱟ ᱚᱱᱟ ᱪᱤᱱᱛᱟᱹ ᱫᱷᱟᱨᱟ ᱫᱚ? ᱦᱮᱸ? ᱟᱹᱵᱤᱱ ᱫᱚᱵᱤᱱ ᱥᱟᱦᱟ ᱟᱠᱟᱱ ᱫᱚ ᱚᱱᱟ ᱪᱤᱱᱛᱟᱹ ᱫᱷᱟᱨᱟ ᱫᱚ᱾ ᱪᱤᱱᱛᱟᱹ ᱫᱷᱟᱨᱟ ᱵᱟᱹᱞᱤᱧ ᱧᱮᱞ ᱧᱟᱢᱮᱫ ᱨᱮᱜᱮ ᱛᱚᱞᱤᱧ ᱥᱟᱦᱟᱣ ᱠᱟᱱᱟ ᱥᱮ᱾ ᱦᱳᱭ ᱛᱚ, ᱚᱱᱮ ᱜᱮᱛᱚ ᱟᱹᱵᱤᱱᱟᱜ ᱚᱱᱟ ᱩᱭᱦᱟᱹᱨ ᱛᱟᱦᱮᱱᱟ ᱛᱚᱵᱮ ᱛᱚ, ᱟᱹᱵᱤᱱ ᱪᱤᱱᱛᱟᱹ ᱫᱷᱟᱨᱟ ᱛᱟᱦᱮᱱᱟ ᱛᱚᱵᱮ ᱛᱚ, ᱟᱹᱵᱤᱱ ᱢᱟ ᱚᱸᱰᱮ ᱠᱷᱚᱱ ᱵᱤᱱ ᱥᱟᱦᱟ ᱟᱠᱟᱱ᱾ ᱟᱹᱵᱤᱱ ᱞᱟᱹᱭ ᱵᱤᱱ, ᱚᱱᱟ ᱟᱹᱵᱤᱱᱟᱜ ᱟᱹᱛᱩ ᱠᱷᱚᱱ ᱫᱚ ᱟᱹᱵᱤᱱ ᱫᱚ ᱢᱤᱫ ᱪᱟᱨᱮ ᱠᱚ ᱥᱟᱦᱟ ᱟᱠᱟᱫ ᱵᱤᱱᱟ, ᱪᱮ ᱟᱹᱵᱤᱱ ᱫᱚ ᱢᱟᱹᱡᱷᱤ ᱩᱢᱩᱞ ᱨᱮᱜᱮ ᱢᱮᱱᱟᱜ ᱟᱠᱟᱫ ᱵᱤᱱ ᱛᱮ ᱱᱚᱝᱠᱟᱱ ᱠᱟᱛᱷᱟ ᱫᱚᱵᱤᱱ ᱢᱮᱱᱮᱫᱼᱟ? ᱞᱟᱹᱭ ᱵᱤᱱ ᱥᱮ᱾ ᱦᱳᱭ, ᱟᱫᱚ ᱚᱱᱟ ᱱᱤᱛᱚᱜ ᱟᱣᱟᱡᱽ ᱜᱮ ᱵᱟᱹᱱᱩᱜ ᱛᱮᱜᱮ ᱛᱚᱞᱤᱧ ᱢᱮᱱᱮᱫᱼᱟ᱾ ᱠᱟᱨᱚᱱ ᱟᱹᱞᱤᱧ ᱫᱚ ᱫᱷᱚᱨᱚᱢ ᱨᱮᱱᱟᱜ ᱚᱫᱷᱤᱠᱟᱨ ᱧᱟᱢ ᱨᱮᱱᱟᱜ ᱞᱟᱹᱠᱛᱤ ᱛᱟᱹᱞᱤᱧᱟ᱾ ᱟᱹᱞᱤᱧ ᱫᱚ ᱵᱟᱨᱚᱱ ᱰᱟᱸᱰᱚᱢ, ᱚᱱᱟ ᱦᱟᱺᱰᱤ ᱵᱟᱧᱪᱟᱣ ᱯᱤᱪᱷᱮ ᱨᱮᱫᱚ ᱵᱟᱹᱱᱩᱜ ᱞᱤᱧᱟ᱾ ᱛᱚᱵᱮ ᱟᱹᱵᱤᱱ ᱦᱚᱸ ᱱᱤᱭᱟᱹ ᱢᱮᱱ ᱵᱤᱱ, ᱥᱚᱢᱟᱡᱽ ᱵᱟᱧᱪᱟᱣ ᱨᱮ ᱢᱮᱱᱟᱜ ᱞᱤᱧᱟ᱾ ᱟᱹᱞᱤᱧ ᱫᱚ ᱪᱮᱫ ᱞᱮᱠᱟᱨᱮ ᱥᱟᱱᱛᱟᱲᱤ ᱯᱨᱚᱛᱷᱚᱢ ᱨᱟᱡᱽ ᱵᱷᱟᱥᱟ ᱵᱚᱱ ᱵᱮᱱᱟᱣ ᱫᱟᱲᱮᱭᱟᱜᱼᱟ ᱡᱷᱟᱲᱠᱷᱚᱸᱰ ᱨᱮ, ᱟᱨ ᱵᱟᱹᱠᱤ ᱥᱴᱮᱴ ᱨᱮ ᱫᱤᱛᱤᱭᱚ ᱨᱟᱡᱽ ᱵᱷᱟᱥᱟ, ᱟᱵᱚᱣᱟᱜ ᱥᱟᱱᱛᱟᱲᱤ ᱦᱟᱨᱟ ᱵᱩᱨᱩ ᱞᱟᱹᱜᱤᱫ ᱠᱮᱡᱤ ᱠᱷᱚᱱᱟᱜ ᱯᱤᱡᱤ ᱦᱟᱹᱵᱤᱡ ᱚᱞ ᱯᱟᱲᱦᱟᱣ ᱪᱟᱹᱞᱩ ᱨᱮᱱᱟᱜ ᱪᱮᱫ ᱞᱮᱠᱟᱨᱮ ᱥᱚᱢᱵᱷᱚᱵᱟ, ᱱᱚᱣᱟ ᱞᱟᱹᱜᱤᱫ ᱞᱤᱧ ᱩᱭᱦᱟᱹᱨᱟ, ᱱᱚᱣᱟ ᱞᱟᱹᱜᱤᱫ ᱞᱤᱧ ᱠᱟᱹᱢᱤ ᱠᱟᱱᱟ᱾ ᱚᱠᱟ ᱞᱮᱠᱟ ᱵᱤᱱ ᱠᱟᱹᱢᱤ ᱠᱟᱱᱟ ᱜᱚᱢᱠᱮ? ᱠᱟᱹᱢᱤ ᱵᱤᱱ ᱡᱚᱛᱷᱟᱛᱟᱱᱟᱜ, ᱱᱟᱯᱟᱭᱟᱜ ᱠᱟᱹᱢᱤ ᱨᱮᱫᱚ ᱟᱭᱢᱟ ᱥᱟᱨᱦᱟᱣ ᱜᱮ, ᱱᱟᱯᱟᱭᱟᱜ ᱠᱟᱹᱢᱤ ᱨᱮᱫᱚ ᱯᱩᱨᱟᱹ ᱥᱟᱨᱦᱟᱣ ᱜᱮ, ᱥᱟᱯᱳᱨᱴ ᱜᱮ ᱢᱮᱱᱟᱜ ᱟᱠᱟᱫ ᱵᱤᱱᱟ᱾ ᱛᱚᱵᱮ ᱟᱵᱚ ᱠᱚ ᱢᱤᱫ ᱨᱮᱱᱟᱜ ᱡᱩᱢᱤᱫ ᱨᱮᱱᱟᱜ ᱢᱤᱫᱴᱟᱝ ᱦᱚᱨ ᱰᱟᱦᱟᱨ ᱡᱟᱦᱟᱸ ᱯᱮ ᱵᱮᱱᱟᱣ ᱟᱠᱟᱫ ᱛᱟᱵᱚᱱᱟ, ᱱᱚᱣᱟ ᱨᱮᱫᱚ ᱟᱹᱰᱤ ᱢᱟᱨᱟᱝ ᱵᱟᱹᱲᱤᱡ ᱞᱤᱧ ᱧᱟᱢᱮᱫᱼᱟ ᱜᱚᱢᱠᱮ᱾ ᱟᱫᱚ ᱟᱹᱞᱤᱧᱟᱜ ᱢᱮᱱ ᱚᱠᱟ ᱞᱮᱠᱟ ᱥᱟᱯᱷᱟ ᱦᱚᱪᱚᱭᱟᱵᱤᱱ, ᱚᱱᱟ ᱠᱟᱹᱴᱤᱡ ᱠᱩᱨᱩᱢᱩᱴᱩᱭ ᱵᱤᱱ᱾ ᱡᱮᱢᱚᱱ ᱟᱹᱞᱤᱧᱟᱜ ᱢᱚᱱᱮ ᱨᱮ ᱱᱚᱣᱟ ᱥᱮᱴᱮᱡᱚᱜ ᱢᱟ, ᱟᱹᱵᱤᱱ ᱞᱟᱹᱜᱤᱫ ᱥᱟᱨᱦᱟᱣ᱾ ᱱᱚᱣᱟ ᱵᱟᱹᱲᱤᱡ ᱪᱮᱫ ᱵᱮᱱ ᱧᱮᱞ ᱧᱟᱢ ᱮᱫᱟ, ᱱᱚᱣᱟ ᱞᱟᱹᱭ ᱵᱮᱱ᱾ ᱧᱮᱞ ᱵᱤᱱ, ᱟᱹᱵᱤᱱᱟᱜ ᱚᱲᱟᱜ ᱫᱩᱣᱟᱹᱨ ᱚᱠᱚᱭᱟᱜ ᱚᱛ ᱦᱟᱥᱟ ᱨᱮ ᱢᱮᱱᱟᱜᱼᱟ? ᱢᱟᱨᱮ ᱦᱟᱯᱲᱟᱢ ᱦᱟᱲᱟᱢ ᱠᱚᱣᱟᱜ ᱚᱛ ᱦᱟᱥᱟ ᱨᱮᱜᱮ ᱢᱮᱱᱟᱜᱼᱟ, ᱪᱮ ᱵᱟᱝᱟ? ᱦᱳᱭ, ᱟᱫᱚ ᱢᱟᱨᱮ ᱦᱟᱯᱲᱟᱢ ᱚᱛ ᱦᱟᱥᱟ ᱫᱚᱵᱮᱱ ᱪᱤᱠᱟᱹᱭᱟ? ᱞᱟᱫ ᱟᱵᱮᱱ ᱥᱮ ᱨᱟᱯᱟᱜ ᱟᱵᱮᱱ? ᱚᱱᱮ ᱜᱮᱛᱚ, ᱢᱟᱨᱮ ᱦᱟᱯᱲᱟᱢ ᱠᱚᱣᱟᱜ ᱡᱩᱫᱤ ᱠᱟᱛᱷᱟ, ᱟᱸᱡᱚᱢ ᱵᱤᱱ, ᱟᱸᱡᱚᱢ ᱵᱤᱱ, ᱱᱚᱣᱟ ᱟᱹᱰᱤ ᱱᱟᱯᱟᱭ ᱠᱟᱛᱷᱟ ᱵᱤᱱ ᱞᱟᱹᱭ ᱠᱟᱜᱼᱟ᱾ ᱢᱟᱨᱮ ᱦᱟᱯᱲᱟᱢ ᱠᱚᱣᱟᱜ ᱚᱛ ᱦᱟᱥᱟ ᱫᱚ ᱞᱟᱫᱟᱢ ᱪᱮ ᱨᱟᱯᱟᱜᱟᱢ᱾ ᱛᱚᱵᱮ ᱱᱤᱛᱚᱜ ᱫᱚ ᱪᱮᱫᱟᱜ ᱠᱟᱱᱟ, ᱪᱮᱫ ᱞᱟᱹᱜᱤᱫ ᱮᱢ ᱨᱟᱜᱮᱜᱼᱟ ᱟᱵᱚᱣᱟᱜ ᱵᱷᱟᱥᱟ ᱵᱟᱧᱪᱟᱣ ᱞᱟᱹᱜᱤᱫ? ᱟᱢᱟᱜ ᱵᱷᱟᱥᱟ ᱵᱟᱧᱪᱟᱣ ᱢᱟ ᱪᱮᱫ ᱞᱟᱹᱜᱤᱫ? ᱚᱱᱟ ᱨᱚᱲ ᱢᱟ ᱵᱮᱠᱟᱨ ᱜᱮ ᱛᱟᱵᱮᱱᱟ᱾ ᱚᱱᱟ ᱵᱷᱟᱥᱟ ᱪᱮ ᱦᱟᱥᱟ ᱵᱤᱱ ᱵᱟᱧᱪᱟᱣᱟ, ᱦᱟᱥᱟ ᱦᱚᱸᱵᱤᱱ ᱵᱟᱧᱪᱟᱣᱟ, ᱵᱷᱟᱥᱟ ᱦᱚᱸᱵᱤᱱ ᱵᱟᱧᱪᱟᱣᱟ᱾ ᱡᱟᱦᱟᱸ ᱵᱷᱟᱥᱟ ᱥᱮᱫᱟᱭ ᱠᱷᱚᱱ ᱦᱮᱡ ᱟᱹᱜᱩ ᱠᱟᱱᱟ, ᱚᱱᱟ ᱨᱮᱱᱟᱜ ᱵᱟᱧᱪᱟᱣ ᱨᱮᱱᱟᱜ ᱠᱟᱛᱷᱟ ᱵᱤᱱ ᱢᱮᱱᱮᱜᱼᱟ᱾ ᱡᱟᱦᱟᱸ ᱦᱟᱥᱟ ᱦᱟᱯᱲᱟᱢ ᱠᱚᱣᱟᱜ ᱢᱮᱱᱟᱜᱼᱟ, ᱚᱱᱟ ᱜᱮ ᱵᱟᱧᱪᱟᱣ ᱨᱮᱱᱟᱜ ᱠᱟᱛᱷᱟ ᱵᱤᱱ ᱢᱮᱱᱮᱜᱼᱟ᱾ ᱡᱩᱫᱤ ᱛᱮᱦᱮᱧ ᱡᱩᱫᱤ ᱢᱟᱨᱮ ᱦᱟᱯᱲᱟᱢ ᱠᱚᱣᱟᱜ ᱦᱟᱥᱟ ᱵᱷᱟᱥᱟ ᱵᱟᱹᱵᱤᱱ ᱩᱭᱦᱟᱹᱨᱟᱜ ᱠᱟᱱᱟ, ᱮᱱᱠᱷᱟᱱ ᱵᱟᱧᱪᱟᱣ ᱨᱮᱱᱟᱜ ᱠᱟᱛᱷᱟ ᱪᱮᱫᱟᱜ ᱵᱤᱱ ᱨᱚᱲᱮᱜᱼᱟ ᱜᱚᱝᱠᱮ? ᱛᱤᱥ ᱱᱚᱣᱟ ᱫᱚ ᱞᱟᱫᱟᱵᱤᱱ ᱪᱮ ᱨᱟᱯᱟᱜᱟᱵᱤᱱ? ᱦᱳᱭ, ᱟᱫᱚ ᱱᱚᱜᱼᱚ ᱱᱟ ᱜᱮ ᱵᱩᱡᱷᱟᱹᱣ ᱵᱮᱱ, ᱱᱚᱜᱼᱚ ᱱᱟ ᱜᱮ ᱵᱩᱡᱷᱟᱹᱣ ᱵᱮᱱ᱾ ᱵᱟᱝ, ᱟᱢ ᱫᱚ ᱢᱟᱨᱮ ᱦᱟᱯᱲᱟᱢ ᱦᱟᱥᱟ ᱫᱚ ᱚᱠᱟ ᱞᱮᱠᱟᱢ ᱵᱟᱧᱪᱟᱣᱟ? ᱦᱟᱥᱟ ᱚᱠᱟ ᱞᱮᱠᱟᱢ ᱵᱟᱧᱪᱟᱣᱟ, ᱞᱟᱹᱭ ᱵᱤᱱ? ᱟᱨ ᱟᱵᱮᱱ ᱫᱚ ᱢᱟᱨᱮ ᱦᱟᱯᱲᱟᱢ ᱠᱚᱣᱟᱜ ᱡᱟᱦᱟᱸ ᱚᱱᱟ ᱦᱟᱺᱰᱤ ᱪᱚᱰᱚᱨ ᱨᱮᱱᱟᱜ, ᱵᱟᱨᱚᱱ ᱰᱟᱸᱰᱚᱢ ᱨᱮᱱᱟᱜ, ᱱᱚᱣᱟ ᱵᱮᱱ ᱩᱭᱦᱟᱹᱨ ᱠᱟᱱᱟ, ᱡᱟ ᱵᱟᱹᱲᱤᱡ ᱪᱤᱡᱽ᱾ ᱵᱟᱝᱟ, ᱟᱹᱵᱤᱱᱟᱜ ᱠᱟᱛᱷᱟ ᱜᱚᱝᱠᱮ, ᱱᱚᱝᱠᱟ ᱵᱮᱠᱟᱨ ᱵᱮᱠᱟᱨ ᱠᱟᱛᱷᱟ ᱵᱤᱱ ᱯᱟᱹᱜᱩᱨᱮᱫ ᱫᱚ ᱜᱚᱝᱠᱮ᱾ ᱥᱮᱫᱟᱭᱟᱜ ᱚᱱᱟ ᱦᱟᱯᱲᱟᱢ ᱠᱚᱣᱟᱜ ᱦᱟᱥᱟ ᱫᱚ ᱞᱟᱫᱟᱢ ᱪᱮ ᱨᱟᱯᱟᱜᱟᱢ? ᱮᱱᱠᱷᱟᱱ ᱚᱱᱟ ᱡᱮ ᱞᱟᱫᱟᱢ ᱨᱟᱯᱟᱜᱟᱢ ᱢᱮᱱᱮᱜᱼᱟᱢ, ᱟᱫᱚ ᱪᱮᱫᱟᱜ ᱮᱢ ᱨᱟᱨᱟᱜ ᱠᱟᱱᱟ ᱜᱚᱝᱠᱮ? ᱥᱟᱞᱠᱷᱟᱱ ᱢᱩᱨᱢᱩ ᱥᱟᱶᱛᱮ ᱪᱮᱫᱟᱜ ᱮᱢ ᱢᱮᱢᱮᱱ ᱠᱟᱱᱟ ᱜᱚᱝᱠᱮ, ᱦᱟᱥᱟ ᱵᱷᱟᱥᱟ ᱵᱚ ᱵᱟᱧᱪᱟᱣᱟ ᱢᱮᱱᱛᱮ? ᱮᱱᱠᱷᱟᱱ ᱩᱱ ᱫᱚ ᱞᱟᱫᱟᱢ ᱪᱮ ᱨᱟᱯᱟᱜᱟᱢ? ᱪᱮ ᱚᱠᱟ ᱥᱮᱫᱟᱜ ᱚᱱᱟ ᱵᱟᱱ ᱦᱤᱡᱩᱜ, ᱚᱱᱟ ᱥᱚᱠᱛᱚ ᱡᱟᱦᱟᱸᱭ ᱡᱟᱹᱯᱩᱫ ᱫᱚ ᱜᱟᱰᱟ ᱠᱚᱭ ᱵᱟᱱᱟ, ᱩᱱ ᱡᱚᱦᱚᱜ ᱦᱟᱥᱟ ᱱᱟᱦᱟᱜ ᱟᱹᱛᱩ ᱫᱚ ᱩᱱ ᱡᱚᱦᱚᱜ ᱮᱢ ᱵᱟᱧᱪᱟᱣᱟ? ᱟᱨᱮ ᱵᱟᱧᱪᱟᱣ ᱫᱚ ᱚᱠᱟ ᱞᱮᱠᱟᱢ ᱵᱟᱧᱪᱟᱣ, ᱞᱟᱹᱭ ᱵᱤᱱ? ᱟᱹᱵᱤᱱ ᱞᱟᱫᱟᱢ ᱨᱟᱯᱟᱜᱟᱢ᱾ ᱟᱨ ᱱᱚᱣᱟ ᱨᱮᱭᱟᱜ ᱞᱟᱹᱠᱛᱤ ᱵᱟᱹᱱᱩᱜ ᱟᱠᱟᱫ ᱠᱷᱟᱱ ᱪᱮᱫ ᱮᱢ ᱨᱟᱨᱟᱜ ᱠᱟᱱᱟ ᱜᱚᱝᱠᱮ, ᱦᱮᱸ? ᱪᱮᱫᱟᱜ ᱮᱢ ᱨᱟᱨᱟᱜ ᱠᱟᱱᱟ? ᱦᱟᱯᱲᱟᱢ ᱠᱚᱣᱟᱜ ᱚᱛ ᱦᱟᱥᱟ ᱵᱟᱹᱜᱤ ᱠᱟᱛᱮᱢ ᱩᱴᱷᱟᱹᱜ ᱢᱮᱥᱮ ᱡᱟᱦᱟᱸ ᱥᱮᱫ᱾ ᱥᱮᱱᱚᱜ ᱢᱮᱥᱮ ᱮᱴᱟᱜ ᱦᱚᱲᱟᱜ ᱚᱛ ᱦᱟᱥᱟ ᱨᱮ, ᱵᱟ ᱡᱩᱫᱤ ᱠᱚ ᱡᱟᱢᱜᱩᱰᱤ ᱨᱮ, ᱢᱟᱱᱮ ᱰᱩᱨᱠᱩᱴᱤ ᱨᱮ ᱡᱟᱦᱟᱸ ᱞᱮᱠᱟ ᱱᱟᱨᱟᱭᱚᱱ ᱢᱩᱨᱢᱩ ᱠᱚ ᱡᱚᱜ ᱥᱟᱦᱟ ᱟᱠᱟᱫᱟ ᱥᱮ, ᱟᱹᱵᱤᱱ ᱦᱚᱸ ᱚᱱᱠᱟ ᱠᱚ ᱡᱚᱜ ᱥᱟᱦᱟ ᱵᱤᱱᱟ᱾ ᱟᱹᱵᱤᱱ ᱡᱟᱦᱟᱸ ᱵᱤᱱ ᱢᱮᱱᱮᱜᱼᱟ ᱥᱮ ᱞᱟᱫᱟᱢ ᱨᱟᱯᱟᱜᱟᱢ, ᱮᱱᱠᱷᱟᱱ ᱱᱚᱣᱟ ᱫᱚ ᱚᱠᱟ ᱞᱮᱠᱟᱱ ᱠᱟᱛᱷᱟ ᱠᱟᱱᱟ? ᱟᱨ ᱛᱮᱦᱮᱧ ᱯᱮ ᱢᱮᱱᱟ ᱠᱚᱝᱜᱟᱨᱩ ᱠᱳᱨᱴ, ᱡᱟᱦᱟᱸ ᱫᱚ ᱢᱟᱹᱡᱷᱤ ᱯᱟᱨᱜᱟᱱᱟ ᱦᱟᱜ ᱡᱟᱦᱟᱸ ᱵᱤᱪᱟᱹᱨ ᱵᱮᱵᱚᱥᱛᱷᱟ ᱠᱚᱝᱜᱟᱨᱩ ᱠᱳᱨᱴ, ᱱᱚᱣᱟ ᱫᱚ ᱧᱩᱛᱩᱢ ᱫᱚ ᱚᱠᱟ ᱞᱮᱠᱟ ᱯᱮ ᱧᱟᱢ ᱠᱮᱜᱼᱟ? ᱛᱚ ᱚᱠᱟ ᱞᱮᱠᱟ ᱨᱮ ᱟᱵᱮᱱ ᱵᱮᱱ ᱵᱩᱡᱷᱟᱹᱣᱮᱫᱼᱟ? ᱵᱩᱡᱷᱟᱹᱣ ᱢᱟ ᱠᱟᱛᱷᱟ ᱱᱚᱣᱟ ᱜᱮ, ᱛᱮᱦᱮᱧ ᱫᱚ ᱢᱟᱨᱮ ᱦᱟᱯᱲᱟᱢ ᱠᱚᱣᱟᱜ ᱚᱛ ᱦᱟᱥᱟ ᱠᱟᱛᱷᱟ ᱞᱤᱧ ᱢᱮᱱ ᱮᱱᱠᱷᱟᱱ ᱫᱚ ᱚᱱᱟ ᱫᱚ ᱪᱮᱫ ᱵᱤᱱ ᱢᱮᱱ ᱠᱮᱜᱼᱟ? ᱞᱟᱫᱟᱢ ᱪᱮ ᱨᱟᱯᱟᱜᱟᱢ᱾ ᱟᱫᱚ ᱞᱟᱫ ᱨᱟᱯᱟᱜ ᱠᱷᱟᱹᱛᱤᱨ ᱜᱮ ᱟᱹᱵᱤᱱ ᱵᱤᱱ ᱩᱭᱦᱟᱹᱨ ᱟᱠᱟᱫ᱾ ᱛᱚ ᱚᱱᱟ ᱜᱮᱛᱚ ᱯᱩᱥᱴᱟᱹ ᱥᱟᱺᱦᱤᱡ ᱞᱤᱧ ᱵᱟᱝ, ᱦᱟᱥᱟ ᱫᱚ ᱚᱠᱟ ᱵᱤᱱ ᱵᱟᱧᱪᱟᱣᱟ, ᱞᱟᱹᱭ ᱵᱤᱱ? ᱟᱹᱵᱤᱱ ᱫᱚ ᱦᱟᱥᱟ ᱫᱚ ᱚᱠᱟ ᱵᱤᱱ ᱵᱟᱧᱪᱟᱣᱟ? ᱜᱟᱰᱟ ᱨᱮᱱᱟᱜ, ᱢᱩᱰᱩ ᱨᱮᱱᱟᱜ, ᱱᱟᱹᱭ ᱨᱮᱱᱟᱜ, ᱪᱮ ᱱᱚᱣᱟ ᱟᱵᱚᱣᱟᱜ ᱚᱛ ᱦᱟᱥᱟ ᱵᱤᱱ ᱵᱟᱧᱪᱟᱣᱟ? ᱚᱠᱟ ᱚᱛ ᱦᱟᱥᱟ? ᱟᱹᱵᱤᱱ ᱢᱟ ᱜᱮᱭᱟᱱᱤ ᱛᱟᱵᱤᱱ ᱢᱮᱱᱟᱜ ᱫᱚ, ᱟᱹᱵᱤᱱ ᱢᱟ ᱚᱞ ᱯᱟᱲᱦᱟᱣ ᱟᱠᱟᱱ ᱫᱚᱵᱤᱱ, ᱟᱹᱵᱤᱱᱟᱜ ᱰᱤᱜᱽᱨᱤ ᱢᱮᱱᱟᱜ ᱟᱠᱟᱫ ᱫᱚ, ᱥᱮᱸᱜᱮᱞ ᱨᱮ ᱥᱤᱠᱠᱷᱤᱛ ᱦᱚᱲ ᱢᱮᱱᱟᱜ ᱟᱠᱟᱫ ᱯᱮ ᱫᱚ, ᱚᱠᱟ ᱞᱮᱠᱟᱱ ᱦᱟᱥᱟ ᱵᱤᱱ ᱵᱟᱧᱪᱟᱣᱟ? ᱦᱳᱭ, ᱟᱫᱚ ᱟᱵᱮᱱ ᱚᱠᱟ ᱞᱮᱠᱟᱱ ᱦᱟᱥᱟ ᱵᱮᱱ ᱵᱟᱧᱪᱟᱣ ᱵᱮᱱ ᱢᱚᱱᱮᱭᱮᱫᱼᱟ? ᱟᱫᱚ ᱟᱯᱮ ᱜᱮ ᱱᱟᱦᱟᱜ ᱯᱮ ᱢᱮᱱ ᱟᱠᱟᱫ ᱫᱚ ᱦᱟᱥᱟ ᱵᱷᱟᱥᱟ, ᱤᱡᱽᱡᱚᱛ ᱟᱵᱟᱫᱤ, ᱪᱟᱥᱵᱟᱥ ᱨᱳᱡᱽᱜᱟᱨ ᱵᱚ ᱵᱟᱧᱪᱟᱣᱟ᱾ ᱟᱫᱚ ᱚᱠᱟ ᱞᱮᱠᱟ ᱯᱮ ᱵᱟᱧᱪᱟᱣᱟ ᱞᱟᱹᱭ ᱵᱤᱱ? ᱟᱹᱵᱤᱱ ᱪᱟᱥ ᱜᱮ ᱵᱟᱹᱵᱤᱱ ᱪᱟᱥ ᱠᱟᱜᱼᱟ, ᱚᱠᱚᱭᱟᱜ ᱪᱟᱥ ᱦᱩᱲᱩ ᱵᱤᱱ ᱤᱨ ᱟᱹᱜᱩ ᱠᱟᱫᱟ, ᱚᱱᱟ ᱪᱟᱥ ᱵᱟᱧᱪᱟᱣ ᱠᱚ ᱢᱮᱛᱟᱜᱼᱟ? ᱞᱟᱹᱭ ᱵᱤᱱ ᱥᱮ᱾ ᱡᱟᱦᱟᱸᱭᱟᱜ ᱵᱷᱟᱥᱟ ᱡᱩᱫᱤ ᱪᱟᱞᱟᱜ ᱠᱟᱱᱟ, ᱚᱠᱟ ᱥᱮᱫ ᱜᱟᱹᱰᱤ ᱛᱮ, ᱴᱨᱮᱱ ᱛᱮᱠᱚ ᱤᱫᱤᱭᱟ ᱵᱷᱟᱥᱟ, ᱚᱱᱟ ᱵᱤᱱ ᱟᱹᱜᱩᱭᱟ, ᱚᱱᱟ ᱵᱟᱧᱪᱟᱣ ᱠᱚ ᱢᱮᱛᱟᱜᱼᱟ? ᱪᱮ ᱚᱠᱟ ᱥᱮᱫ ᱨᱮ ᱥᱚᱠᱛᱚ ᱫᱟᱜ ᱮ ᱵᱟᱱ ᱟᱠᱟᱜᱼᱟ, ᱦᱟᱥᱟ ᱟᱹᱛᱩᱜ ᱠᱟᱱᱟ ᱜᱟᱰᱟ ᱜᱟᱰᱟ ᱛᱮ, ᱚᱱᱟ ᱵᱤᱱ ᱟᱹᱜᱩᱭᱟ, ᱚᱱᱟ ᱜᱮ ᱵᱟᱧᱪᱟᱣ? ᱟᱫᱚ ᱟᱹᱵᱤᱱ ᱡᱮ ᱱᱚᱜᱼᱚᱭ ᱵᱤᱱ ᱞᱟᱹᱭᱟ ᱦᱟᱥᱟ ᱵᱷᱟᱥᱟ ᱵᱟᱧᱪᱟᱣ, ᱟᱹᱵᱤᱱ ᱚᱠᱟ ᱞᱮᱠᱟᱱ ᱰᱟᱦᱟᱨ ᱛᱮᱵᱤᱱ ᱪᱟᱞᱟᱜ ᱠᱟᱱᱟ, ᱚᱠᱟ ᱞᱮᱠᱟᱱ ᱦᱟᱥᱟ ᱵᱷᱟᱥᱟ ᱵᱤᱱ ᱵᱟᱧᱪᱟᱣᱮᱫᱼᱟ? ᱛᱮᱦᱮᱧ ᱢᱟ ᱥᱮᱫᱟᱭ ᱦᱟᱯᱲᱟᱢ ᱠᱚᱣᱟᱜ ᱢᱟ ᱞᱟᱫ ᱨᱟᱯᱟᱜ ᱨᱮᱱᱟᱜ ᱠᱟᱛᱷᱟ ᱵᱤᱱ ᱢᱮᱱ ᱠᱮᱫ ᱫᱚ᱾ ᱦᱮᱸ? ᱦᱳᱭ, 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 ᱦᱳᱭ᱾ ᱟᱫᱚ ᱚᱱᱟ ᱦᱚᱛᱮᱡ ᱛᱮ ᱟᱵᱮᱱ ᱵᱮᱱ ᱵᱩᱡᱷᱟᱹᱣ ᱟᱠᱟᱫ ᱛᱮ ᱚᱱᱟ ᱢᱟᱹᱡᱷᱤ ᱯᱟᱨᱜᱟᱱᱟ ᱵᱮᱵᱚᱥᱛᱷᱟ ᱦᱟᱹᱢᱵᱩᱫ ᱠᱟᱛᱮ ᱵᱮᱱ ᱛᱷᱤᱨ ᱟᱠᱟᱱ ᱫᱚ᱾ ᱳᱠᱮ, 100% ᱢᱮᱱᱟᱜ ᱟᱠᱟᱫ ᱞᱤᱧᱟ, ᱱᱤᱛᱚᱜ ᱦᱟᱹᱢᱵᱩᱫ ᱨᱮ ᱢᱮᱱᱟᱜ ᱟᱠᱟᱫ ᱞᱤᱧᱟ, ᱟᱹᱞᱤᱧ ᱜᱤᱫᱽᱨᱟᱹ ᱯᱤᱫᱽᱨᱟᱹ, ᱮᱨᱟ ᱩᱨᱩ ᱡᱚᱛᱚ ᱵᱚᱝᱥᱚ ᱡᱟᱠᱟᱛ ᱦᱟᱹᱢᱵᱩᱫ ᱨᱮᱜᱮ ᱞᱮ ᱛᱟᱦᱮᱱᱟ ᱟᱞᱮ ᱫᱚ᱾ ᱦᱳᱭ, ᱚᱱᱟ ᱠᱟᱛᱮ ᱟᱯᱮ ᱫᱚ ᱚᱱᱠᱟᱱ ᱡᱟᱞᱪᱟᱴᱟ ᱦᱚᱲ ᱠᱟᱱᱟ ᱯᱮ᱾ ᱢᱟᱲᱟᱝ ᱫᱚ ᱮᱴᱟᱜ ᱦᱚᱲ ᱠᱚᱠᱚ ᱰᱟᱸᱰᱚᱢ ᱠᱚ ᱠᱷᱟᱱ ᱢᱟᱨᱟᱝ ᱢᱟᱨᱟᱝ ᱠᱷᱟᱹᱥᱤ ᱠᱚ, ᱥᱩᱠᱨᱤ ᱠᱚ, ᱯᱳᱞᱴᱨᱤ ᱯᱷᱟᱨᱟᱢ ᱡᱤᱞ ᱠᱚ ᱠᱩᱫᱟᱹ ᱠᱩᱫᱟᱹ ᱠᱚ ᱦᱟᱹᱴᱤᱧ ᱡᱚᱦᱚᱜ ᱫᱚ ᱡᱷᱚᱞᱟ ᱥᱟᱵ ᱠᱟᱛᱮ, ᱵᱮᱜᱽ ᱥᱟᱵ ᱠᱟᱛᱮ ᱢᱟᱲᱟᱝ ᱨᱮᱯᱮ ᱞᱟᱭᱤᱱ ᱠᱚᱣᱟ᱾ ᱡᱚᱠᱷᱚᱱ ᱟᱯᱮᱭᱟᱜ ᱵᱤᱫᱟᱹᱞ ᱯᱟᱞᱴᱤᱜᱼᱟ, ᱟᱯᱮᱭᱟᱜ ᱵᱤᱫᱟᱹᱞ ᱚᱠᱛᱚ ᱥᱮᱴᱮᱨᱚᱜᱼᱟ, ᱟᱯᱮ ᱠᱚ ᱰᱟᱸᱰᱚᱢ ᱯᱮ ᱠᱷᱟᱱ ᱟᱯᱮ ᱫᱚ ᱯᱷᱩᱨ ᱢᱮᱱᱛᱮ ᱥᱟᱦᱟᱜ ᱯᱮ᱾ ᱱᱚᱣᱟ ᱜᱮ ᱵᱮᱠᱛᱤᱜᱚᱛ ᱵᱷᱟᱵᱽ ᱛᱮ ᱵᱤᱪᱟᱹᱨ ᱫᱚ᱾ ᱟᱹᱰᱤ ᱡᱚᱛᱷᱟᱛ ᱵᱤᱪᱟᱹᱨ ᱜᱚᱢᱠᱮ᱾ ᱴᱷᱤᱠ ᱜᱮᱭᱟ, ᱴᱷᱤᱠ ᱜᱮᱭᱟ, ᱴᱷᱤᱠ ᱜᱮᱭᱟ᱾ ᱴᱷᱤᱠ ᱜᱮᱭᱟ, ᱴᱷᱤᱠ ᱜᱮᱭᱟ, ᱢᱟ ᱡᱚᱦᱟᱨ, ᱡᱚᱦᱟᱨ᱾ ᱦᱳᱭ, ᱢᱟ ᱡᱚᱦᱟᱨ᱾ ᱱᱚᱜᱼᱚᱭ ᱛᱚ ᱥᱟᱱᱟᱢ ᱠᱚᱜᱮ ᱯᱮ ᱟᱸᱡᱚᱢ ᱠᱮᱫ ᱛᱟᱵᱚᱱᱟ ᱵᱷᱚᱭᱮᱥ ᱚᱯᱷ ᱠᱷᱮᱨᱣᱟᱲ ᱪᱮᱱᱮᱞ ᱪᱟᱞᱟᱣᱤᱭᱟᱹ ᱟᱥᱟ ᱪᱟᱢᱪᱟ ᱦᱤᱢᱟᱝᱥᱩ ᱥᱚᱨᱮᱱ ᱜᱚᱢᱠᱮ ᱛᱟᱹᱠᱤᱱᱟᱜ ᱯᱟᱹᱜᱩᱨ ᱯᱷᱟᱹᱱᱴᱤᱞ ᱠᱟᱛᱷᱟ, ᱡᱟᱦᱟᱸ ᱫᱚᱠᱤᱱ ᱢᱮᱱᱮᱜᱼᱟ, ᱵᱟᱝᱢᱟ ᱠᱤᱱ ᱨᱚᱲᱮᱜᱼᱟ ᱵᱮᱠᱛᱤᱜᱚᱛ ᱵᱷᱟᱵᱽᱛᱮ, ᱡᱟᱦᱟᱸᱭᱟᱜ ᱩᱭᱦᱟᱹᱨ, ᱡᱟᱦᱟᱸᱭᱟᱜ ᱵᱤᱪᱟᱹᱨ, ᱡᱮ ᱡᱟᱦᱟᱨ ᱢᱚᱱ ᱠᱩᱥᱤ ᱵᱮᱠᱛᱤᱜᱚᱛ ᱵᱷᱟᱵᱽ ᱛᱮᱜᱮ ᱠᱟᱹᱢᱤ ᱛᱚᱨᱟᱣᱟᱭ, ᱟᱨ ᱵᱟᱝᱠᱷᱟᱱ ᱥᱟᱦᱟ ᱦᱚᱸᱭ ᱥᱟᱦᱟ ᱫᱟᱲᱮᱭᱟᱜᱼᱟ᱾ ᱛᱚᱵᱮ ᱛᱮᱦᱮᱧ ᱫᱩᱨᱠᱩᱴᱤᱭᱟᱹ ᱢᱟᱹᱡᱷᱤ ᱵᱟᱵᱟᱣᱟᱜ ᱩᱢᱩᱞ ᱠᱷᱚᱱ ᱵᱮᱠᱛᱤᱜᱚᱛ ᱵᱷᱟᱵᱽᱛᱮ ᱥᱩᱱᱫᱚᱨᱮ ᱥᱟᱦᱟᱜ ᱠᱟᱱᱟ, ᱡᱟᱦᱟᱸ ᱫᱚ ᱟᱥᱟ ᱥᱮᱸᱜᱮᱞ ᱨᱮ ᱥᱤᱠᱟᱵ ᱞᱟᱹᱜᱤᱫ ᱛᱮ᱾ ᱛᱚᱵᱮ ᱫᱷᱤᱱᱟᱹᱝ ᱪᱮᱫ ᱜᱮᱨᱮᱱᱴᱤ ᱢᱮᱱᱟᱜᱼᱟ ᱟᱥᱟ ᱥᱚᱝᱜᱚᱴᱷᱚᱱ ᱪᱮ ᱟᱥᱟ ᱥᱮᱸᱜᱮᱞ ᱠᱷᱚᱱ ᱥᱩᱱᱫᱚᱨ ᱢᱟᱹᱡᱷᱤ ᱵᱟᱭ ᱥᱟᱦᱟᱜᱼᱟ ᱢᱮᱱᱛᱮ? ᱛᱚᱵᱮ ᱛᱮᱦᱮᱧ ᱟᱵᱚ ᱡᱩᱫᱤ ᱵᱮᱠᱛᱤᱜᱚᱛ ᱵᱷᱟᱵᱽᱛᱮ ᱡᱟᱦᱟᱸ ᱛᱤᱱ ᱨᱮᱜᱮ ᱡᱮ ᱡᱟᱦᱟᱨ ᱢᱚᱱ ᱠᱩᱥᱤ ᱵᱚ ᱪᱟᱞᱟᱜᱼᱟ, ᱮᱱᱠᱷᱟᱱ ᱟᱵᱚᱣᱟᱜ ᱥᱟᱶᱛᱟ ᱥᱚᱢᱟᱡᱽ ᱨᱮᱱᱟᱜ ᱥᱤᱢᱟᱹ ᱛᱟᱞᱟ ᱨᱮᱫᱚ ᱵᱟᱝᱵᱚ ᱛᱟᱦᱮᱸ ᱴᱟᱨᱦᱟᱣ ᱫᱟᱲᱮᱭᱟᱜᱼᱟ᱾ ᱛᱮᱦᱮᱧ ᱡᱩᱫᱤ ᱡᱟᱦᱟᱸᱭ ᱟᱠᱚᱴ ᱥᱟᱱᱟᱢᱟ, ᱚᱱᱟᱨᱮ ᱵᱮᱠᱛᱤᱜᱚᱛ ᱵᱷᱟᱵᱽ ᱨᱮᱱᱟᱜ ᱠᱟᱛᱷᱟ ᱡᱩᱫᱤ ᱵᱚ ᱨᱚᱲ ᱨᱟᱠᱟᱵᱟ, ᱮᱱᱠᱷᱟᱱ ᱚᱠᱚᱭ ᱦᱚᱸ ᱵᱟᱵᱚ ᱥᱟᱵ ᱥᱟᱢᱴᱟᱣ ᱫᱟᱲᱮᱭᱟᱠᱚᱣᱟ, ᱪᱮ ᱚᱠᱚᱭ ᱦᱚᱸ ᱵᱟᱵᱚ ᱟᱠᱚᱴ ᱫᱟᱵᱚᱱ ᱫᱟᱲᱮᱭᱟᱠᱚᱣᱟ᱾ ᱛᱮᱦᱮᱧ ᱫᱚ ᱟᱵᱚ ᱠᱚ ᱛᱟᱞᱟ ᱠᱷᱚᱱ ᱮᱴᱟᱜ ᱥᱮᱫ ᱦᱚᱸᱠᱚ ᱪᱷᱤᱱᱜᱟᱹᱣ ᱟᱫᱚᱜᱼᱟ, ᱡᱟᱦᱟᱸ ᱫᱚ ᱟᱥᱟ ᱪᱮᱞᱟ ᱠᱚᱣᱟᱜ ᱵᱮᱠᱛᱤᱜᱚᱛ ᱵᱟᱠᱷᱮᱬ ᱵᱚ ᱩᱭᱦᱟᱹᱨ ᱜᱚᱫ ᱞᱮᱠᱷᱟᱱ᱾ ᱥᱟᱶ ᱥᱟᱶ ᱛᱟᱦᱮᱱ ᱜᱮ ᱥᱟᱶᱛᱟ, ᱥᱟᱶᱛᱟ ᱨᱮᱱᱟᱜ ᱥᱚᱡᱷᱮ ᱦᱚᱨ ᱜᱮ ᱥᱚᱢᱟᱡᱽ, ᱥᱟᱶᱛᱟ ᱥᱚᱢᱟᱡᱽ ᱨᱮᱱᱟᱜ ᱥᱩᱥᱟᱹᱨ ᱰᱟᱦᱟᱨ ᱛᱮ ᱛᱟᱲᱟᱢ ᱞᱟᱹᱜᱤᱫ ᱛᱮᱠᱷᱟᱱ ᱢᱤᱫ ᱩᱭᱦᱟᱹᱨ ᱢᱤᱫ ᱵᱤᱪᱟᱹᱨ ᱛᱟᱦᱮᱸ ᱜᱮ ᱞᱟᱹᱠᱛᱤ ᱢᱮᱱᱟᱜ ᱟᱠᱟᱫ ᱛᱟᱵᱚᱱᱟ᱾ ᱛᱮᱦᱮᱧ ᱡᱩᱫᱤ ᱟᱵᱚ ᱠᱚ ᱛᱟᱞᱟᱨᱮ ᱵᱮᱠᱛᱤᱜᱚᱛ ᱨᱮᱱᱟᱜ ᱵᱷᱟᱵᱽᱱᱟ ᱛᱟᱦᱮᱱᱟ, ᱡᱟᱦᱟᱸ ᱛᱤᱨᱤᱧ ᱢᱚᱱᱮᱭᱟ ᱩᱱᱨᱤᱧ ᱥᱟᱦᱟᱜᱼᱟ, ᱡᱟᱦᱟᱸ ᱛᱤᱨᱮ ᱡᱟᱦᱟᱱᱟᱜ ᱤᱧ ᱢᱚᱱᱮᱭᱟ ᱚᱱᱟᱜᱤᱧ ᱠᱟᱹᱢᱤᱭᱟ, ᱱᱚᱝᱠᱟᱱᱟᱜ ᱡᱩᱫᱤ ᱩᱭᱦᱟᱹᱨ ᱵᱷᱟᱵᱽᱱᱟ ᱟᱵᱚᱣᱟᱜ ᱚᱱᱛᱚᱨ ᱢᱚᱱᱮ ᱨᱮ ᱥᱮᱛᱮᱧᱚᱜᱼᱟ, ᱮᱱᱠᱷᱟᱱ ᱟᱵᱚ ᱫᱚ ᱵᱟᱝᱵᱚ ᱯᱚᱴᱟᱜ ᱜᱮᱭᱟ᱾ ᱛᱚᱵᱮ ᱥᱟᱶᱛᱟ ᱥᱚᱢᱟᱡᱽ ᱨᱮ ᱥᱩᱥᱟᱹᱨ ᱰᱟᱦᱟᱨ ᱟᱹᱜᱩ ᱞᱟᱹᱜᱤᱫ ᱛᱮᱠᱷᱟᱱ ᱪᱮᱸᱜᱷᱟ ᱪᱮᱛᱱᱟ ᱦᱩᱭᱩᱜ ᱛᱟᱵᱚᱱᱟ᱾ ᱤᱧ ᱥᱩᱢᱩᱝ ᱫᱚ ᱵᱟᱝ, ᱟᱵᱚ ᱥᱟᱶᱛᱟ ᱨᱮᱱ, ᱟᱵᱚ ᱥᱚᱢᱟᱡᱽ ᱨᱮᱱ ᱟᱹᱛᱩ ᱯᱤᱪᱷᱤ ᱡᱟᱦᱟᱸ ᱛᱤᱱᱟᱹᱜ ᱜᱮ ᱢᱟᱹᱡᱷᱤ ᱵᱟᱵᱟ ᱢᱮᱱᱟᱜ ᱟᱠᱟᱫ ᱵᱚᱱ, ᱡᱟᱦᱟᱸ ᱛᱤᱱᱟᱹᱜ ᱜᱮ ᱟᱵᱚ ᱴᱚᱴᱷᱟ ᱟᱨ ᱵᱟᱝ ᱯᱤᱲ ᱯᱤᱪᱷᱤ ᱯᱟᱨᱜᱟᱱᱟ ᱢᱮᱱᱟᱜ ᱟᱠᱟᱫ ᱵᱚᱱ, ᱡᱚᱛᱚ ᱜᱮ ᱪᱮᱸᱜᱷᱟ ᱪᱮᱛᱱᱟ ᱦᱩᱭᱩᱜ ᱛᱟᱵᱚᱱᱟ᱾ ᱟᱨ ᱵᱟᱝᱠᱷᱟᱱ ᱵᱮᱠᱛᱤᱜᱚᱛ ᱵᱷᱟᱵᱽᱱᱟ ᱛᱮ ᱟᱵᱚᱭ ᱵᱚᱦᱮᱞ ᱤᱫᱤ ᱵᱚᱱ ᱠᱷᱟᱱ ᱟᱵᱚ ᱫᱚ ᱵᱟᱝ ᱵᱟᱝ ᱛᱮᱵᱚ ᱟᱯᱟᱫ ᱜᱮᱭᱟ᱾ ᱟᱵᱚ ᱠᱚ ᱛᱟᱞᱟᱨᱮ ᱠᱷᱟᱹᱣ ᱠᱷᱟᱢᱲᱟᱣ, ᱱᱮᱭᱟᱣ ᱨᱚᱯᱚᱲ ᱨᱟᱯᱟᱪᱟᱜ ᱛᱟᱦᱮᱱ ᱜᱮᱭᱟ᱾ ᱛᱚᱵᱮ ᱫᱮ ᱥᱟᱱᱟᱢ ᱠᱚᱵᱚ ᱪᱮᱸᱜᱷᱟ ᱪᱮᱛᱱᱟᱜ ᱢᱟ, ᱟᱥᱟ ᱟᱠᱚᱴ ᱨᱮ ᱫᱮᱵᱚᱱ ᱥᱟᱢᱟᱝᱚᱜ ᱢᱟ, ᱟᱨ ᱵᱟᱝᱠᱷᱟᱱ ᱟᱵᱚ ᱠᱚ ᱟᱫ, ᱟᱵᱚ ᱠᱚ ᱢᱩᱪᱟᱹᱫ, ᱟᱵᱚ ᱠᱚ ᱦᱤᱨᱤᱡ ᱯᱟᱹᱥᱤᱨᱚᱜ ᱨᱮᱱᱟᱜ ᱰᱟᱦᱟᱨ ᱟᱥᱟ ᱥᱮᱸᱜᱮᱞ ᱨᱮᱵᱚ ᱟᱛᱟᱨ ᱛᱚᱨᱚᱡᱚᱜᱼᱟ᱾ ᱛᱚᱵᱮ ᱫᱮ ᱱᱚᱣᱟ ᱨᱮ ᱵᱟᱝ ᱟᱛᱟᱨ ᱛᱚᱨᱚᱡᱚᱜ ᱞᱟᱹᱜᱤᱫ ᱛᱮ ᱫᱮ ᱟᱵᱚ ᱵᱚ ᱪᱮᱸᱜᱷᱟᱜ ᱢᱟ, ᱫᱮᱵᱚᱱ ᱪᱮᱛᱱᱟᱜ ᱢᱟ᱾ ᱢᱟ ᱮᱱᱠᱷᱟᱱ ᱥᱟᱱᱟᱢ ᱠᱚ ᱡᱚᱦᱟᱨ᱾